ᱟᱥᱟᱢ ᱨᱮᱱ ᱢᱟᱲᱟᱝ ᱢᱚᱱᱛᱨᱤ ᱢᱟᱱᱚᱛᱟᱱ ᱰᱚᱠᱴᱚᱨ ᱦᱤᱢᱚᱱᱛᱚ ᱵᱤᱥᱣᱚ ᱥᱚᱨᱢᱟ ᱜᱚᱢᱠᱮ ᱠᱮ ᱛᱩᱨᱩᱭ ᱛᱷᱚᱠ ᱫᱟᱹᱵᱤ ᱥᱚᱱᱚᱫ ᱥᱟᱠᱟᱢ ᱮᱢ ᱪᱟᱞ ᱦᱩᱭ ᱟᱠᱟᱱᱟ᱾ ᱟᱥᱟᱢ ᱯᱷᱳᱠᱟᱥ ᱥᱟᱱᱛᱟᱞᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱢᱟᱢᱩᱱᱤ ᱢᱩᱨᱢᱩ᱾ ᱟᱥᱟᱢ ᱥᱟᱱᱛᱟᱞᱤ ᱥᱟᱦᱤᱛᱭᱚ ᱯᱚᱨᱤᱥᱚᱫ ᱨᱮᱭᱟᱜ ᱩᱢᱮᱨ ᱟᱭᱢᱟ ᱫᱤᱱ ᱵᱟᱝ ᱦᱩᱭ ᱠᱟᱱ ᱨᱮᱦᱚᱸ, ᱥᱟᱦᱤᱛᱭᱚ ᱨᱮᱭᱟᱜ ᱠᱟᱹᱢᱤ ᱠᱟᱹᱥᱱᱤ ᱟᱹᱰᱤ ᱥᱯᱤᱰ ᱛᱮᱠᱚ ᱞᱟᱦᱟᱭᱮᱫᱟ᱾ ᱟᱥᱟᱢ ᱨᱮᱭᱟᱜ ᱵᱤᱵᱷᱤᱱᱱᱚ ᱡᱤᱞᱟᱹ ᱨᱮᱱ ᱥᱟᱱᱛᱟᱞᱤ ᱥᱟᱦᱤᱛᱭᱚ ᱯᱚᱨᱤᱥᱚᱫ ᱨᱮᱱ ᱠᱟᱹᱢᱤᱭᱟᱹ ᱠᱚ, ᱵᱤᱥᱮᱥ ᱠᱟᱭᱛᱮ ᱟᱱᱰᱤᱵᱷᱟᱭᱰᱮᱰ ᱥᱚᱱᱤᱛᱯᱩᱨ, ᱩᱫᱟᱞᱜᱩᱨᱤ, ᱪᱤᱨᱟᱝ, ᱠᱚᱠᱨᱟᱡᱷᱟᱨ, ᱜᱚᱥᱟᱭᱜᱟᱸᱣ ᱟᱨ ᱰᱤᱵᱨᱩᱜᱚᱲ ᱡᱤᱞᱟᱹ ᱨᱮᱱ ᱰᱤᱥᱤ ᱦᱚᱛᱮᱛᱮ ᱟᱥᱟᱢ ᱥᱤᱮᱢ ᱢᱟᱱ ᱰᱚᱠᱴᱚᱨ ᱦᱮᱢᱚᱱᱛᱚ ᱵᱤᱥᱣᱚ ᱥᱚᱨᱢᱟ ᱴᱷᱮᱱ ᱢᱚᱬᱮ ᱜᱚᱴᱟᱝ ᱫᱟᱹᱵᱤ ᱥᱟᱞᱟᱜ ᱥᱟᱠᱟᱢ ᱠᱚ ᱵᱷᱮᱡᱟ ᱠᱟᱫᱟ᱾ ᱱᱚᱢᱵᱚᱨ ᱨᱮ, 2023 ᱥᱟᱞ ᱨᱮᱭᱟᱜ 19 ᱢᱮ ᱨᱮ ᱟᱥᱟᱢ ᱵᱤᱫᱷᱟᱱ ᱥᱚᱵᱷᱟ ᱨᱮ ᱯᱟᱥ ᱟᱠᱟᱱ ᱥᱟᱱᱛᱟᱞ ᱠᱚᱢᱭᱩᱱᱤᱴᱤ ᱮᱨᱤᱭᱟ ᱨᱮ ᱥᱚᱨᱠᱟᱨᱤ ᱥᱠᱩᱞ ᱨᱮ ᱥᱟᱱᱛᱟᱞᱤ ᱴᱤᱪᱟᱨ ᱵᱟᱦᱟᱞ ᱠᱚ᱾ ᱫᱚᱥᱟᱨ ᱴᱷᱟᱹᱭ ᱨᱮ, ᱮᱞᱯᱤ ᱥᱠᱩᱞ ᱟᱨ ᱮᱢᱤ ᱥᱠᱩᱞ ᱨᱮ ᱞᱟᱹᱜᱤᱫ ᱥᱟᱱᱛᱟᱞᱤ ᱚᱞᱪᱤᱠᱤ ᱥᱠᱨᱤᱯᱴ ᱛᱮ ᱥᱟᱱᱛᱟᱞᱤ ᱵᱷᱟᱥᱟ ᱛᱮᱭᱟᱜ ᱥᱚᱨᱠᱟᱨᱤ ᱠᱷᱚᱨᱚᱪ ᱛᱮ ᱯᱚᱛᱚᱵ ᱯᱩᱛᱷᱤ ᱪᱷᱟᱯᱟ ᱥᱚᱫᱚᱨ᱾ ᱯᱮ ᱱᱚᱢᱵᱚᱨ ᱨᱮ, ᱥᱟᱱᱛᱟᱞᱤ ᱠᱚᱢᱭᱩᱱᱤᱴᱤ ᱨᱮᱱ ᱦᱚᱲ ᱠᱚ ᱟᱹᱰᱤ ᱩᱥᱟᱹᱨᱟ ᱵᱷᱩᱢᱤ ᱯᱟᱴᱟ ᱮᱢᱟᱣ ᱠᱚ᱾ ᱪᱟᱨ ᱱᱚᱢᱵᱚᱨ ᱨᱮ, ᱥᱟᱱᱛᱟᱞᱤ ᱥᱟᱦᱤᱛᱭᱚ ᱯᱚᱨᱤᱥᱚᱫ ᱨᱮᱭᱟᱜ ᱵᱷᱚᱵᱚᱱ ᱟᱨ ᱜᱚᱵᱮᱥᱚᱱᱟ ᱠᱮᱱᱫᱨᱚ ᱵᱮᱱᱟᱣ᱾ ᱯᱟᱸᱪ ᱱᱚᱢᱵᱚᱨ ᱨᱮ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱵᱮᱱᱟᱣ ᱞᱟᱹᱜᱤᱫ ᱦᱚᱸ ᱢᱮᱢᱳᱨᱮᱱᱰᱟᱢ ᱠᱚ ᱵᱷᱮᱡᱟ ᱠᱟᱫᱟ᱾ ᱢᱟᱲᱟᱝ ᱨᱮ ᱟᱥᱟᱢ ᱥᱟᱱᱛᱟᱞᱤ ᱥᱟᱦᱤᱛᱭᱚ ᱯᱚᱨᱤᱥᱚᱫ ᱥᱮᱫ ᱠᱷᱚᱱ ᱥᱟᱱᱟᱢ ᱠᱚᱜᱮ ᱡᱚᱦᱟᱨᱤᱧ ᱪᱟᱞ ᱟᱯᱮ ᱠᱟᱱᱟ᱾ ᱛᱮᱦᱮᱧ 5 ᱯᱷᱮᱵᱽᱨᱩᱣᱟᱨᱤ 2024 ᱛᱟᱹᱨᱤᱠᱷ, ᱟᱥᱟᱢ ᱨᱮᱭᱟᱜ ᱛᱩᱨᱩᱭᱴᱤ ᱡᱤᱞᱟ, ᱥᱳᱱᱤᱛᱯᱩᱨ, ᱩᱫᱟᱞᱜᱩᱲᱤ, ᱛᱟᱢᱩᱞᱯᱩᱨ, ᱠᱳᱠᱨᱟᱡᱷᱟᱨ, ᱜᱚᱥᱟᱭᱜᱟᱸᱣ ᱟᱨ ᱰᱤᱵᱽᱨᱩᱜᱚᱲ ᱡᱤᱞᱟ ᱨᱮᱱ ᱥᱟᱦᱤᱛᱭᱚ ᱯᱚᱨᱤᱥᱚᱫ ᱨᱮᱱ ᱠᱟᱹᱢᱤᱭᱟᱹ ᱠᱚ ᱟᱯᱱᱟᱨ ᱟᱯᱱᱟᱨ ᱡᱤᱞᱟ ᱨᱮᱱ ᱠᱚᱢᱤᱥᱚᱱᱟᱨ ᱦᱚᱛᱮᱛᱮ ᱟᱥᱟᱢ ᱨᱮᱱ ᱢᱟᱲᱟᱝ ᱢᱚᱱᱛᱨᱤ ᱢᱟᱱᱚᱛᱟᱱ ᱰᱚᱠᱴᱚᱨ ᱦᱤᱢᱚᱱᱛᱚ ᱵᱤᱥᱣᱚ ᱥᱚᱨᱢᱟ ᱜᱚᱢᱠᱮ ᱠᱮ ᱛᱩᱨᱩᱭ ᱛᱷᱚᱠ ᱫᱟᱹᱵᱤ ᱥᱚᱱᱚᱫ ᱥᱟᱠᱟᱢ ᱮᱢ ᱪᱟᱞ ᱦᱩᱭ ᱟᱠᱟᱱᱟ᱾ ᱟᱨ ᱚᱱᱟ ᱫᱟᱹᱵᱤ ᱥᱚᱱᱚᱫ ᱥᱟᱠᱟᱢ ᱫᱚ ᱱᱚᱣᱟ ᱞᱮᱠᱟ ᱥᱟᱡᱟᱣ ᱥᱟᱯᱲᱟᱣ ᱟᱠᱟᱱᱟ᱾ ᱯᱨᱤ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱫᱷᱟᱹᱵᱤᱡ ᱚᱞᱪᱤᱠᱤ ᱞᱤᱯᱤ ᱛᱮ ᱯᱟᱲᱦᱟᱣ ᱨᱮᱭᱟᱜ ᱵᱮᱵᱚᱥᱛᱷᱟᱭ ᱫᱚᱦᱚᱭ ᱢᱟ᱾ ᱟᱥᱟᱢ ᱨᱮ ᱚᱞᱪᱤᱠᱤ ᱢᱟᱪᱮᱫ ᱵᱟᱦᱟᱞ ᱠᱚᱢᱟ᱾ ᱟᱹᱫᱤᱵᱟᱹᱥᱤ ᱥᱟᱱᱛᱟᱞ ᱠᱚᱣᱟᱜ ᱡᱩᱢᱤ ᱡᱟᱭᱜᱟ ᱨᱟᱹᱠᱷᱤ ᱡᱚᱜᱟᱣ ᱥᱟᱶᱛᱮ ᱯᱟᱴᱴᱟᱭ ᱮᱢᱟ ᱠᱚᱢᱟ᱾ ᱚᱞᱪᱤᱠᱤ ᱞᱤᱯᱤ ᱛᱮ ᱯᱚᱛᱚᱵ ᱪᱷᱟᱯᱟ ᱥᱚᱫᱚᱨ ᱢᱟᱭ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱨᱮᱭᱟᱜ ᱪᱤᱛᱟᱹᱨ ᱢᱩᱴᱷᱟᱹᱱ ᱵᱮᱱᱟᱣ ᱢᱟᱭ ᱟᱨ ᱟᱥᱟᱢ ᱥᱟᱱᱛᱟᱞᱤ ᱥᱟᱦᱤᱛᱛᱚ ᱯᱚᱨᱤᱥᱚᱫᱽ ᱨᱮᱭᱟᱜ ᱵᱚᱦᱚᱜ ᱚᱯᱷᱤᱥ ᱵᱮᱱᱟᱣ ᱨᱮᱭᱟᱜ ᱵᱮᱵᱚᱥᱛᱷᱟᱭ ᱫᱚᱦᱚᱭ ᱢᱟ᱾ ᱟᱥᱟᱢ ᱯᱷᱳᱠᱟᱥ᱾